ᱯᱳᱭᱞᱳ ᱛᱮᱫᱚ ᱤᱧ ᱯᱟᱦᱴᱟ ᱠᱷᱚᱱ ᱥᱟᱱᱟᱢ ᱠᱚᱜᱮ, ᱤᱧ ᱠᱷᱚᱱ ᱢᱟᱨᱟᱝ ᱠᱚᱫᱚ ᱤᱧᱟᱹᱜ ᱜᱚᱰ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ ᱪᱟᱞ ᱠᱟᱛᱮ ᱟᱯᱮ ᱠᱚ ᱥᱟᱢᱟᱝ ᱨᱮ ᱟᱨᱦᱚᱸ ᱫᱚᱦᱲᱟ ᱠᱟᱨᱛᱮ ᱱᱟᱣᱟ ᱚᱱᱚᱬᱦᱮ ᱤᱧ ᱟᱹᱜᱩ ᱟᱠᱟᱫᱟ᱾ ᱱᱚᱣᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱟᱢ ᱛᱟᱺᱜᱤ ᱨᱮ᱾ ᱱᱚᱣᱟ ᱚᱱᱚᱬᱦᱮ ᱫᱚ 28/5/2021 ᱥᱟᱞ ᱨᱤᱧ ᱜᱟᱜ ᱜᱟᱵᱟᱱ ᱞᱮ ᱛᱟᱦᱮᱸ ᱠᱟᱱᱟ᱾ ᱢᱟ ᱮᱱᱠᱷᱟᱱ ᱚᱱᱟ ᱚᱱᱚᱬᱦᱮ ᱜᱮᱵᱚᱱ ᱟᱸᱡᱚᱢ ᱞᱮᱜᱮ᱾ ᱚᱱᱚᱬᱦᱮ ᱟᱢ ᱛᱟᱺᱜᱤ ᱨᱮ, ᱚᱱᱚᱞ ᱨᱮ ᱤᱧ ᱜᱮ ᱮᱥ ᱠᱮ ᱴᱩᱰᱩ᱾ ᱟᱢ ᱛᱟᱺᱜᱤ ᱨᱮ ᱢᱤᱱᱟᱹᱧ ᱜᱟᱛᱮ, ᱛᱤᱥᱮᱢ ᱦᱤᱡᱩᱜᱼᱟ? ᱢᱩᱞᱤᱱ ᱟᱠᱟᱱ ᱢᱚᱱᱮ ᱡᱤᱣᱤ ᱛᱤᱧ ᱛᱤᱥᱮᱢ ᱡᱤᱭᱟᱹᱲᱟ? ᱟᱢ ᱵᱟᱝᱛᱮ ᱤᱧᱟᱜ ᱢᱚᱱᱮ ᱢᱮᱱᱟᱜ ᱦᱤᱨᱤᱡ ᱯᱟᱹᱥᱤᱨ, ᱚᱠᱚᱭ ᱢᱟᱥᱮ ᱥᱟᱢᱴᱟᱣ ᱛᱤᱧ ᱡᱤᱭᱚᱱ ᱨᱮᱱᱟᱜ ᱟᱹᱠᱷᱤᱨ? ᱩᱭᱦᱟᱹᱨ ᱢᱤᱭᱟᱹᱧ ᱥᱟᱨᱟ ᱜᱷᱟᱹᱲᱤᱡ, ᱛᱟᱨᱠᱚ ᱦᱤᱡᱩᱜ ᱟᱢᱟᱜ ᱨᱟᱦᱟ, ᱵᱤᱡᱽᱞᱤ ᱟᱦᱞᱟᱛᱮ ᱫᱟᱱᱟᱝ ᱥᱟᱹᱨᱤ, ᱩᱭᱦᱟᱹᱨ ᱪᱤᱱ ᱨᱮ ᱵᱮᱱᱟᱜ ᱡᱟᱦᱟᱸ᱾ ᱱᱤᱛ ᱦᱚᱸ ᱢᱮᱱᱟᱢ ᱚᱱᱛᱚᱨ ᱛᱟᱞᱟ, ᱵᱟᱝ ᱦᱤᱲᱤᱧᱚᱜ ᱟᱢᱟᱜ ᱨᱚᱲ, ᱯᱟᱸᱡᱟᱭᱮᱫ ᱢᱤᱭᱟᱹᱧ ᱜᱟᱛᱮ, ᱢᱮᱱᱟᱢ ᱫᱷᱟᱹᱨᱛᱤ ᱨᱮᱱᱟᱜ ᱚᱠᱟ ᱠᱚᱬ᱾ ᱫᱤᱱ ᱫᱚ ᱪᱟᱞᱟᱜ, ᱫᱤᱱ ᱫᱚ ᱦᱤᱡᱩᱜ, ᱨᱩᱯ ᱫᱚ ᱵᱟᱝ ᱛᱟᱦᱮᱱ, ᱟᱢᱟᱜ ᱠᱟᱛᱷᱟ ᱫᱤᱥᱟᱹ ᱠᱟᱛᱮ ᱟᱢᱟᱜ ᱦᱤᱡᱩᱜ ᱦᱚᱨᱤᱧ ᱟᱛᱮᱱ᱾ ᱟᱢ ᱵᱟᱝᱠᱷᱟᱱ ᱤᱧᱟᱜ ᱢᱚᱱᱮ ᱵᱟᱝ ᱮ ᱵᱩᱡᱷᱟᱹᱣ ᱥᱟᱱᱛᱤ, ᱪᱤᱠᱟᱹ ᱠᱟᱛᱮᱧ ᱥᱟᱢᱴᱟᱣ ᱫᱚᱦᱚᱭ ᱴᱷᱟᱠᱮᱫ ᱛᱟᱦᱮᱱ ᱞᱟᱦᱟᱱᱛᱤ᱾ ᱢᱟ ᱮᱱᱠᱷᱟᱱ ᱱᱚᱣᱟ ᱚᱱᱚᱬᱦᱮ ᱫᱚ ᱱᱚᱰᱮ ᱜᱤᱧ ᱛᱩᱜᱤ ᱠᱮᱫᱟ᱾ ᱱᱚᱣᱟ ᱚᱱᱚᱬᱦᱮ ᱚᱠᱟ ᱞᱮᱠᱟ ᱦᱩᱭ ᱠᱟᱱᱟ, ᱟᱯᱮ ᱠᱚ ᱠᱚᱢᱮᱱᱴ ᱛᱟᱞᱟᱛᱮ ᱵᱟᱰᱟᱭ ᱦᱚᱪᱚᱧᱟ᱾ ᱟᱨ ᱱᱚᱣᱟ ᱮᱥ ᱠᱮ ᱴᱩᱰᱩ ᱪᱮᱱᱮᱞ ᱯᱟᱦᱴᱟ ᱠᱷᱚᱱ ᱟᱯᱮ ᱠᱚᱦᱚᱸ ᱤᱧ ᱯᱟᱦᱴᱟ ᱠᱷᱚᱱ ᱟᱭᱢᱟ ᱥᱟᱨᱦᱟᱣ ᱤᱧ ᱮᱢᱟ ᱯᱮ, ᱪᱟᱞ ᱟᱯᱮ ᱠᱟᱱᱟ᱾ ᱟᱨ ᱢᱩᱪᱟᱹᱫ ᱨᱮ ᱱᱚᱣᱟ ᱜᱤᱧ ᱞᱟᱹᱭᱟ, ᱱᱚᱣᱟ ᱪᱮᱱᱮᱞ ᱥᱟᱵᱥᱠᱨᱟᱭᱤᱵ, ᱞᱟᱭᱤᱠ ᱫᱚ ᱟᱞᱚ ᱯᱮ ᱦᱤᱲᱤᱧᱟ᱾ ᱢᱟ ᱮᱱᱠᱷᱟᱱ ᱫᱚᱦᱲᱟ ᱠᱟᱨᱛᱮ ᱤᱧ ᱠᱷᱚᱱ ᱢᱟᱨᱟᱝ ᱠᱚᱫᱚ ᱜᱚᱰ ᱡᱚᱦᱟᱨ, ᱟᱨ ᱤᱧ ᱠᱷᱚᱱ ᱦᱩᱰᱤᱧ ᱠᱚᱫᱚ ᱤᱧᱟᱹᱜ ᱥᱚᱱᱚᱛ ᱫᱩᱞᱟᱹᱲ ᱪᱟᱞ ᱠᱟᱛᱮ ᱤᱧᱟᱹᱜ ᱱᱚᱣᱟ ᱠᱷᱟᱴᱚ ᱢᱟᱪᱷᱟ ᱜᱟᱞᱚᱪ ᱫᱚ ᱱᱚᱰᱮ ᱜᱤᱧ ᱰᱩᱜᱤ ᱠᱮᱫ ᱛᱤᱧᱟᱹ᱾